ᱦᱤᱢᱟᱞᱚᱭ ᱵᱩᱨᱩ ᱞᱟᱛᱟᱨ ᱨᱮ ᱢᱮᱱᱟᱜ ᱠᱟᱹᱴᱤᱡ ᱯᱟᱨᱟᱝ ᱯᱚᱱᱚᱛ ᱥᱤᱠᱤᱢ᱾ ᱦᱟᱹᱨᱭᱟᱹᱲ ᱵᱤᱨ, ᱜᱟᱰᱟ, ᱡᱷᱟᱨᱱᱟ ᱛᱮ ᱥᱟᱡᱟᱣ ᱟᱠᱟᱱ ᱥᱤᱠᱤᱢ ᱯᱚᱱᱚᱛ ᱨᱮᱱᱟᱝ ᱵᱟᱲᱟᱭ ᱵᱟᱝ ᱵᱟᱲᱟᱭ ᱟᱭᱢᱟ ᱠᱟᱛᱷᱟ ᱵᱚ ᱵᱟᱲᱟᱭ ᱧᱟᱢᱟ ᱛᱤᱦᱤᱧ ᱱᱚᱣᱟ ᱵᱷᱤᱰᱤᱭᱳ ᱨᱮ᱾ ᱛᱚᱵᱮ ᱪᱚᱞᱚ ᱵᱚᱱ ᱥᱩᱨᱩ ᱠᱟᱜ ᱞᱮᱜᱮ᱾ ᱥᱤᱠᱤᱢ ᱨᱮᱱᱟᱝ ᱟᱭᱚᱛᱚᱱ ᱫᱚ ᱦᱩᱭᱩᱜ ᱠᱟᱱᱟ 7096 ᱵᱚᱨᱜᱚ ᱠᱤᱞᱳᱢᱤᱴᱟᱨ᱾ ᱥᱤᱠᱤᱢ ᱨᱟᱡᱽᱡᱚ ᱨᱮᱱᱟᱝ ᱩᱛᱛᱚᱨ ᱨᱮ ᱪᱤᱱ ᱫᱤᱥᱚᱢ, ᱫᱚᱠᱠᱷᱤᱱ ᱨᱮ ᱯᱚᱪᱷᱤᱢ ᱵᱟᱝᱞᱟ, ᱯᱩᱨᱵᱚ ᱨᱮ ᱵᱷᱩᱴᱟᱱ ᱫᱤᱥᱚᱢ, ᱯᱚᱪᱷᱤᱢ ᱨᱮ ᱱᱮᱯᱟᱞ ᱫᱤᱥᱚᱢ᱾ ᱥᱤᱠᱤᱢ ᱨᱟᱡᱽᱡᱚ ᱨᱮᱱᱟᱝ ᱯᱩᱱᱭᱟ ᱡᱮᱞᱟ ᱦᱮᱱᱟᱜᱼᱟ᱾ ᱨᱟᱡᱽᱜᱟᱲ ᱵᱟ ᱢᱟᱨᱟᱝ ᱱᱚᱜᱚᱨ ᱫᱚ ᱦᱩᱭᱩᱜ ᱠᱟᱱᱟ ᱜᱮᱝᱴᱚᱠ᱾ ᱜᱮᱝᱴᱚᱠ ᱱᱚᱜᱚᱨ ᱨᱮ ᱵᱳᱫᱽᱫᱷᱚ ᱫᱷᱚᱨᱚᱢ ᱦᱚᱲ ᱞᱟᱹᱜᱤᱫ ᱢᱤᱫᱴᱮᱱ ᱜᱚᱰ ᱡᱚᱦᱟᱨ ᱡᱟᱭᱜᱟ ᱠᱟᱱ ᱛᱟᱠᱚᱣᱟ᱾ ᱥᱤᱠᱤᱢ ᱨᱟᱡᱽᱡᱚ ᱵᱷᱟᱨᱚᱛ ᱨᱮᱱᱟᱝ ᱠᱚᱢ ᱡᱚᱱᱚᱥᱚᱝᱠᱷᱟ ᱵᱟᱞᱟ ᱨᱟᱡᱽᱡᱚ ᱠᱟᱱᱟ᱾ ᱥᱤᱠᱤᱢ ᱨᱮᱱᱟᱝ ᱯᱨᱟᱭ 6.19 ᱞᱚᱠᱠᱷᱚ ᱦᱚᱲ ᱢᱮᱱᱟᱜ ᱠᱚᱣᱟ᱾ ᱡᱚᱱᱚᱥᱚᱝᱠᱷᱟ ᱦᱤᱥᱟᱹᱵ ᱛᱮ ᱵᱷᱟᱨᱚᱛ ᱨᱮᱱᱟᱝ 28 ᱛᱚᱢᱚ ᱨᱟᱡᱽᱡᱚ ᱠᱟᱱᱟ᱾ ᱥᱤᱠᱤᱢ ᱨᱮ ᱡᱟᱹᱥᱛᱤ ᱱᱮᱯᱟᱞᱤ ᱦᱚᱲ ᱢᱮᱱᱟᱜ ᱠᱚᱣᱟ᱾ ᱥᱤᱠᱤᱢ ᱨᱮᱱᱟᱝ ᱥᱚᱨᱠᱟᱨᱤ ᱵᱷᱟᱥᱟ ᱫᱚ ᱦᱩᱭᱩᱜ ᱠᱟᱱᱟ ᱤᱝᱞᱤᱥ ᱟᱨ ᱱᱮᱯᱟᱞᱤ᱾ ᱥᱤᱠᱤᱢ ᱨᱮᱱᱟᱝ 82.6% ᱦᱚᱲ ᱠᱚ ᱥᱳᱭ ᱫᱟᱲᱮᱭᱟᱜᱼᱟ᱾ ᱥᱤᱠᱤᱢ ᱨᱮ ᱢᱮᱱᱟᱜ ᱠᱚᱧᱪᱚᱱᱡᱚᱝᱜᱷᱟ ᱵᱩᱨᱩ ᱯᱨᱤᱛᱷᱤᱵᱤ ᱨᱮᱱᱟᱝ ᱛᱤᱥᱨᱟ ᱡᱚᱛᱚ ᱠᱷᱚᱱ ᱞᱟᱹᱴᱩ ᱵᱩᱨᱩ ᱠᱟᱱᱟ᱾ ᱚᱱᱟ ᱨᱮᱱᱟᱝ ᱩᱪᱪᱚᱛᱟ ᱫᱚ ᱦᱩᱭᱩᱜ ᱠᱟᱱᱟ 8586 ᱢᱤᱴᱟᱨ᱾ ᱵᱷᱟᱨᱚᱛ ᱯᱷᱩᱨᱜᱟᱹᱞ ᱞᱟᱦᱟᱨᱮ ᱥᱤᱠᱤᱢ ᱵᱷᱟᱨᱚᱛ ᱨᱮᱱᱟᱝ ᱚᱝᱥᱚ ᱵᱟᱝ ᱛᱟᱦᱮᱸ ᱠᱟᱱᱟ᱾ 1975 ᱥᱟᱞ ᱨᱮ 1 ᱢᱮ ᱥᱤᱠᱤᱢ ᱵᱷᱟᱨᱚᱛ ᱨᱮᱱᱟᱝ 22 ᱛᱚᱢᱚ ᱯᱚᱱᱚᱛ ᱦᱩᱭᱱᱟ᱾ ᱥᱤᱠᱤᱢ ᱨᱮᱱᱟᱝ GDP ᱫᱚ 4.6 US dollar. ᱵᱮᱥᱤᱨ ᱵᱷᱟᱜᱽ ᱜᱮ ᱦᱩᱲᱩ, ᱜᱩᱦᱩᱢ, ᱡᱚᱱᱰᱨᱟ, ᱴᱩᱨᱤᱥᱴ ᱠᱷᱚᱱ ᱡᱟᱹᱥᱛᱤ ᱯᱚᱭᱥᱟ ᱦᱩᱭᱩᱜ ᱛᱟᱠᱚ ᱜᱮᱭᱟ᱾ ᱮᱞᱪᱟ ᱥᱤᱠᱤᱢ ᱨᱮᱱᱟᱝ ᱡᱟᱹᱥᱛᱤ ᱩᱛᱯᱟᱫᱚᱠ ᱜᱮᱭᱟ ᱠᱚ᱾ ᱥᱤᱠᱤᱢ ᱨᱮᱱᱟᱝ ᱯᱨᱚᱫᱷᱟᱱ ᱫᱷᱚᱨᱚᱢ ᱠᱚᱫᱚ ᱦᱩᱭᱩᱜ ᱠᱟᱱᱟ ᱦᱤᱱᱫᱩ, ᱵᱳᱫᱽᱫᱷᱚ ᱟᱨ ᱤᱥᱟᱭ᱾ ᱥᱤᱠᱤᱢ ᱨᱮᱱᱟᱝ ᱢᱚᱡᱽ ᱢᱚᱡᱽ ᱫᱟᱬᱟ ᱵᱟᱲᱟᱭ ᱡᱟᱭᱜᱟ ᱠᱚᱫᱚ ᱦᱩᱭᱩᱜ ᱠᱟᱱᱟ ᱜᱮᱝᱴᱚᱠ, ᱥᱟᱢᱜᱳ ᱞᱮᱠ, ᱱᱟᱛᱷᱩᱞᱟ ᱯᱟᱥ, ᱠᱚᱧᱪᱚᱱᱡᱚᱝᱜᱷᱟ ᱵᱮᱥ ᱠᱮᱢᱯ, ᱞᱟᱪᱮᱝ, ᱭᱩᱢᱛᱷᱟᱝ ᱵᱷᱮᱞᱤ, ᱡᱩᱞᱩᱠ ᱛᱤᱥᱛᱟ ᱜᱟᱰᱟ, ᱜᱩᱨᱩᱫᱟᱝᱢᱟᱨ ᱞᱮᱠ᱾ ᱫᱟᱬᱟ ᱵᱟᱲᱟᱭᱟᱢ ᱟᱨ ᱵᱟᱢ ᱡᱚᱢᱟ, ᱱᱚᱣᱟ ᱠᱤ ᱦᱩᱭ ᱫᱟᱲᱮᱭᱟᱜᱼᱟ? ᱥᱤᱠᱤᱢ ᱨᱮᱱᱟᱝ ᱡᱚᱢᱟᱜ ᱠᱚᱫᱚ ᱦᱩᱭᱩᱜ ᱠᱟᱱᱟ ᱢᱳᱢᱳ, ᱛᱷᱩᱠᱯᱟ, ᱯᱷᱟᱠᱥᱟᱯᱟ, ᱥᱟᱯᱷᱚᱞᱮ, ᱜᱩᱱᱰᱨᱩᱠ, ᱥᱚᱱᱠᱤ, ᱠᱤᱱᱮᱢᱟ, ᱰᱟᱞ ᱵᱷᱟᱛ, ᱫᱤᱝᱯᱳ, ᱪᱟᱣᱢᱤᱱ᱾ ᱨᱮᱰ ᱯᱟᱱᱰᱟ ᱥᱤᱠᱤᱢ ᱨᱮᱱ ᱡᱟᱹᱛᱤᱭᱚ ᱯᱚᱥᱩ ᱠᱟᱱᱟ ᱠᱚ᱾ ᱵᱷᱟᱨᱚᱛ ᱨᱮᱱᱟᱜ ᱩᱛᱛᱚᱨ ᱯᱩᱨᱵᱚ ᱱᱟᱠᱷᱟ ᱨᱮ ᱢᱮᱱᱟᱜ ᱱᱚᱣᱟ ᱨᱟᱡᱽᱡᱚ ᱥᱤᱠᱤᱢ ᱨᱮ ᱟᱭᱢᱟ ᱞᱚᱞᱚ ᱫᱟᱜ ᱨᱮᱱᱟᱜ ᱡᱷᱟᱨᱱᱟ ᱢᱮᱱᱟᱜᱼᱟ᱾ ᱥᱤᱠᱤᱢ ᱟᱹᱰᱤ ᱢᱚᱡᱽ ᱢᱚᱡᱽ ᱵᱳᱫᱽᱫᱷᱚ ᱢᱚᱴᱷ ᱠᱚ ᱢᱮᱱᱟᱜ ᱜᱮᱭᱟ᱾ ᱱᱚᱝᱠᱟ ᱜᱮ ᱢᱚᱡᱽ ᱢᱚᱡᱽ ᱵᱷᱤᱰᱤᱭᱳ ᱧᱮᱞ ᱞᱟᱹᱜᱤᱫ ᱟᱞᱮᱭᱟᱜ ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱯᱮ᱾